ᱟᱪᱪᱷᱟ, ᱴᱷᱤᱠ ᱜᱮᱭᱟ ᱜᱚᱢᱠᱮ᱾ ᱡᱚᱦᱟᱨ, ᱟᱹᱞᱤᱧ ᱵᱟᱲᱟ ᱜᱷᱟᱴ ᱠᱷᱚᱱ᱾ ᱛᱮᱦᱮᱧ 24/1/2023 ᱚᱠᱟ ᱩᱛᱟᱹᱨ ᱚᱱᱟ ᱥᱟᱶᱛᱮ ᱮᱵᱤᱮᱥ ᱡᱩᱣᱟᱹᱱ ᱜᱟᱶᱛᱟ ᱠᱚ ᱟᱭᱳᱡᱚᱱ ᱠᱚ ᱫᱚᱦᱚ ᱟᱠᱟᱫᱼᱟ᱾ ᱦᱮᱸ᱾ ᱤᱥᱯᱳᱨᱴ ᱦᱩᱭᱩᱜᱼᱟ ᱫᱤᱱ ᱵᱮᱲᱟ, ᱦᱮᱸ᱾ ᱥᱟᱶᱛᱮ ᱱᱟᱭᱤᱴ ᱯᱨᱳᱜᱨᱟᱢ 10ᱴᱟ ᱠᱷᱚᱱ ᱢᱮᱱᱟᱜᱼᱟ, ᱥᱟᱱᱟᱢ ᱩᱱᱤ ᱯᱮᱲᱟ ᱠᱚ ᱦᱩᱭ ᱠᱟᱱᱟ᱾ ᱦᱮᱸ᱾ ᱚᱱᱟ ᱥᱟᱶᱛᱮ ᱱᱤᱭᱟᱹ ᱠᱚ ᱡᱚᱛᱚ ᱠᱚᱵᱚᱱ ᱧᱮᱞ ᱥᱟᱸᱜᱮᱭᱟ ᱢᱮᱱᱛᱮ ᱟᱨ ᱵᱮᱥ ᱵᱚᱱ ᱯᱟᱨᱚᱢᱟ ᱢᱮᱱᱛᱮ ᱟᱹᱞᱤᱧᱟᱜ ᱱᱤᱭᱟᱹ ᱫᱚ ᱡᱟᱹᱥᱛᱤ ᱵᱟᱭ ᱢᱮᱱ ᱠᱟᱛᱮ ᱥᱟᱱᱟᱢ ᱠᱚᱜᱮ ᱡᱚᱦᱟᱨ᱾ ᱞᱮ ᱫᱚᱦᱚ ᱠᱮᱜᱼᱟ᱾ ᱢᱤᱫᱴᱤᱡ ᱠᱷᱮᱞ ᱛᱟᱦᱮᱸ ᱞᱮᱱ ᱛᱟᱦᱮᱸ, ᱚᱱᱟ ᱫᱚ ᱠᱮᱱᱥᱮᱞ ᱟᱠᱟᱱᱟ᱾ ᱚᱱᱟ ᱞᱟᱹᱜᱤᱫ ᱵᱟᱹᱦᱩ ᱠᱩᱲᱤ ᱠᱚᱣᱟᱜ ᱡᱟᱹᱥᱛᱤ, ᱚᱱᱟ ᱫᱚ ᱠᱞᱟᱵᱽ ᱠᱞᱟᱵᱽ ᱠᱚ ᱢᱮᱱᱟ, ᱡᱮᱦᱮᱛᱩ ᱵᱟᱨ ᱥᱮᱨᱢᱟ ᱡᱟᱛᱨᱟ ᱵᱟᱠᱚ ᱧᱮᱞ ᱟᱠᱟᱫ ᱢᱟᱹᱭ ᱛᱟᱠᱚ, ᱫᱟᱹᱭ ᱛᱟᱠᱚ ᱱᱚᱣᱟ ᱟᱹᱛᱩ ᱠᱚᱠᱚ ᱴᱷᱟᱶ ᱠᱷᱟᱡ ᱮᱴᱟᱜ ᱟᱹᱛᱩ ᱨᱮ, ᱩᱱᱠᱩ ᱞᱟᱹᱜᱤᱫ ᱟᱨ ᱫᱚᱦᱲᱟ 400 ᱢᱤᱴᱟᱨ ᱫᱟᱹᱲ᱾ ᱟᱨ ᱚᱠᱚᱭ ᱠᱚ ᱚᱰᱚᱠ ᱥᱟᱱᱟᱭᱮᱫ ᱯᱮ, ᱟᱹᱰᱤ ᱩᱥᱟᱹᱨᱟ ᱚᱰᱚᱠᱚᱜ ᱯᱮ ᱫᱟᱹᱲ ᱨᱮ, 400 ᱢᱤᱴᱟᱨ ᱫᱟᱹᱲ᱾ ᱡᱟᱹᱥᱛᱤ ᱠᱟᱛᱮ ᱱᱮᱥ ᱵᱟᱹᱦᱩ ᱠᱩᱲᱤ ᱠᱚ ᱱᱟᱜ ᱡᱟᱹᱥᱛᱤ ᱠᱚ ᱢᱮᱱᱟ, ᱪᱮᱫᱟᱜ ᱥᱮ ᱡᱟᱛᱨᱟ ᱵᱟᱨ ᱥᱮᱨᱢᱟ ᱵᱟᱭ ᱦᱩᱭ ᱠᱟᱱᱟ ᱚᱱᱟ ᱠᱞᱟᱵᱽ ᱨᱮ, ᱵᱟᱝ ᱚᱱᱟ ᱵᱤᱨᱥᱟᱹ ᱡᱩᱵᱚᱠ ᱥᱚᱝᱜᱷᱚ ᱢᱚᱭᱫᱟᱱ ᱨᱮ᱾ ᱡᱮᱦᱮᱛᱩ ᱱᱚᱣᱟ ᱟᱯᱟᱵᱟᱨᱮ ᱚᱲᱟᱜ ᱠᱚ ᱦᱮᱡ ᱟᱠᱟᱱᱟ, ᱱᱮᱣᱛᱟ ᱟᱠᱟᱫ ᱞᱮᱠᱟ ᱜᱮᱠᱚ ᱵᱩᱡᱷᱟᱹᱣᱮᱫᱼᱟ, ᱚᱱᱟ ᱞᱟᱹᱜᱤᱫ ᱡᱟᱹᱥᱛᱤ ᱠᱟᱛᱮ ᱱᱚᱰᱮᱱᱟᱜ ᱯᱨᱟᱭᱤᱡᱽ ᱤᱫᱤ ᱠᱟᱛᱮ ᱨᱟᱹᱥᱠᱟᱹ ᱠᱚ ᱟᱹᱭᱠᱟᱹᱣ ᱢᱟ ᱞᱟᱹᱜᱤᱫ ᱠᱚᱢᱤᱴᱤ ᱠᱚᱲᱟ ᱠᱚ ᱢᱮᱱᱟ, ᱚᱱᱟ ᱫᱚ ᱵᱟᱹᱦᱩ ᱠᱩᱲᱤ ᱠᱚ ᱫᱚᱦᱲᱟ ᱫᱟᱹᱲ ᱦᱚᱪᱚ ᱠᱚᱢᱟ᱾ ᱟᱨ ᱡᱟᱦᱟᱸ ᱛᱤᱱᱟᱹᱜ ᱵᱟᱹᱦᱩ ᱠᱚ ᱢᱟᱹᱭ ᱠᱚ ᱴᱷᱟᱶ ᱟᱠᱟᱱ ᱵᱟᱹᱵᱩ ᱛᱟᱹᱠᱤᱱᱟᱜ ᱯᱨᱚᱛᱷᱚᱢ ᱯᱨᱟᱭᱤᱡᱽ ᱠᱤᱱ ᱪᱟᱞ ᱠᱮᱜᱼᱟ, ᱥᱮᱠᱮᱱᱰ ᱯᱨᱟᱭᱤᱡᱽ ᱠᱤᱱ ᱪᱟᱞ ᱠᱮᱜᱼᱟ ᱥᱤᱨᱥᱟ ᱟᱥᱚᱱ, ᱚᱱᱟ ᱫᱚ ᱞᱳᱦᱟᱨ ᱵᱟᱹᱵᱩ ᱛᱟᱹᱠᱤᱱ ᱫᱷᱚᱱᱭᱚᱵᱟᱫ᱾ ᱦᱚᱸ, ᱵᱟᱵᱟ ᱦᱟᱲᱟᱢ ᱛᱟᱠᱚ ᱧᱮᱧᱮᱞ ᱨᱮ ᱯᱮᱭᱟ ᱠᱚ ᱚᱰᱚᱠ ᱠᱟᱱᱟ, ᱟᱨ ᱵᱟᱨ ᱦᱚᱲ ᱠᱚ ᱚᱰᱚᱠ ᱞᱮᱠᱷᱟᱱ ᱟᱹᱰᱤ ᱠᱷᱩᱥᱤ ᱵᱩᱡᱷᱟᱹᱜᱼᱟ᱾ ᱟᱨ ᱱᱤᱛᱚᱜ ᱫᱚ ᱡᱚᱛᱚ ᱜᱚᱜ ᱠᱟᱛᱮ ᱥᱮᱱᱚᱜ ᱢᱮ᱾ ᱟᱨ ᱟᱵᱚᱨᱮᱱ ᱠᱚᱲᱟ ᱡᱟᱦᱟᱸ ᱛᱤᱱᱟᱹᱜ ᱞᱤᱧ ᱵᱟᱲᱟᱭ ᱦᱚᱪᱚ ᱠᱚᱣᱟ, ᱧᱮᱧᱮᱞ ᱫᱚᱨᱥᱚᱠ ᱠᱚ ᱟᱹᱰᱤ ᱡᱳᱨ ᱟᱹᱲᱤ ᱛᱮᱠᱚ ᱢᱮᱥᱮᱡᱮᱫᱼᱟ, ᱠᱚᱲᱟ ᱡᱟᱹᱥᱛᱤ ᱠᱚ ᱵᱷᱤᱲᱚᱜ ᱠᱟᱱᱟ ᱢᱮᱱᱟ ᱠᱚ᱾ ᱚᱱᱟ ᱡᱟᱭᱜᱟ ᱠᱷᱚᱱ ᱟᱯᱮ ᱢᱤᱫᱴᱤᱡ ᱡᱟᱭᱜᱟ ᱨᱮ ᱡᱟᱦᱟᱸ ᱞᱮᱠᱟ ᱯᱷᱩᱴᱵᱚᱞ, ᱠᱨᱤᱠᱮᱴ ᱮᱱᱮᱡ, ᱦᱚᱠᱤ ᱮᱱᱮᱡ ᱨᱮ ᱢᱤᱫᱴᱤᱡ ᱠᱞᱟᱵᱽ ᱢᱤᱫᱴᱤᱡ ᱠᱚ ᱵᱮᱱᱟᱣ ᱠᱟᱜᱼᱟ, ᱯᱨᱚᱛᱷᱚᱢ ᱮᱱᱮᱡ ᱞᱟᱹᱜᱤᱫ ᱚᱠᱟ ᱞᱮᱠᱟ ᱠᱚ ᱥᱟᱯᱲᱟᱜᱼᱟ, ᱚᱱᱟ ᱦᱤᱥᱟᱹᱵ ᱢᱤᱫ ᱡᱟᱭᱜᱟ ᱠᱚᱯᱮ ᱛᱤᱸᱜᱩ ᱠᱟᱛᱮ ᱯᱮ ᱧᱮᱞ ᱠᱚᱣᱟ᱾ ᱠᱚᱞᱮᱡᱽ ᱨᱮᱜᱮ